ᱵᱚᱞᱮ᱾ ᱵᱚᱞᱮ, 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 ᱵᱚᱞᱮ᱾ ᱵᱷᱤᱛᱚᱨ ᱨᱮ ᱢᱟ ᱛᱟᱝ ᱦᱟᱺᱰᱤ, ᱫᱩᱣᱟᱹᱨ ᱨᱮ ᱢᱟ ᱵᱚᱰᱚᱡ ᱥᱚᱰᱚᱡ᱾ ᱵᱷᱤᱛᱚᱨ ᱨᱮ ᱢᱟ ᱛᱟᱝ ᱦᱟᱺᱰᱤ, ᱫᱩᱣᱟᱹᱨ ᱨᱮ ᱢᱟ ᱵᱚᱰᱚᱡ ᱥᱚᱰᱚᱡ᱾ ᱛᱟᱝ ᱦᱟᱺᱰᱤ ᱫᱤᱞᱮ ᱱᱟᱭᱚ ᱵᱚᱰᱚ ᱫᱷᱚᱨᱚᱢ ᱦᱚᱵᱮ᱾ ᱵᱚᱰᱚᱡ ᱦᱟᱺᱰᱤ ᱫᱤᱞᱮ ᱱᱟᱭᱚ ᱱᱟᱭ ᱫᱷᱚᱨᱚᱢ ᱦᱚᱵᱮ᱾ ᱫᱤᱧ ᱫᱟᱝ ᱫᱤᱧ ᱞᱩᱠᱩ ᱞᱩᱴᱩᱝ, ᱵᱷᱮᱸᱫᱟᱝ ᱫᱟᱝ ᱵᱷᱮᱸᱫᱟᱝ ᱠᱟᱠᱲᱟ ᱨᱟᱥᱮ᱾ ᱮ, ᱠᱟᱹᱥᱩᱭᱟ᱾ ᱦᱮᱸ᱾ ᱮ, ᱠᱟᱹᱥᱩ᱾ ᱦᱮᱸ, ᱵᱚᱲᱫᱟ, ᱞᱟᱹᱭ ᱢᱮ᱾ ᱮ, ᱩᱱᱤ ᱜᱟᱹᱲᱤ ᱟᱥᱮᱱ ᱠᱚ ᱫᱚᱠᱚ ᱟᱥᱮᱱ ᱪᱚᱱᱚᱜ, ᱵᱩᱡᱷᱟᱹᱣ? ᱦᱮᱸ᱾ ᱟᱞᱟᱝ ᱫᱚ ᱠᱷᱟᱹᱞᱤ ᱦᱟᱺᱰᱤ ᱞᱟᱝ ᱧᱟᱢ ᱞᱮᱠᱷᱟᱱ ᱜᱮ ᱴᱷᱤᱠ᱾ ᱦᱟᱺᱰᱤ ᱧᱩ ᱞᱟᱹᱜᱤᱫ ᱜᱮ ᱟᱞᱟᱝ ᱫᱚ᱾ ᱚᱠᱚᱭ ᱫᱟᱬᱟᱱᱟ ᱜᱚᱴᱟ ᱚᱲᱟᱜ? ᱟᱞᱟᱝ ᱫᱚ ᱧᱩ ᱞᱟᱝ ᱧᱟᱢ ᱠᱮᱫ ᱛᱮ᱾ ᱧᱩ ᱞᱟᱝ ᱧᱟᱢ ᱠᱮᱫ ᱟᱨ ᱛᱮ ᱟᱞᱟᱝ ᱵᱤᱱᱫᱟᱥ᱾ ᱩᱱᱤ ᱢᱟᱨᱟᱝ ᱦᱤᱞᱤ ᱴᱷᱮᱱ ᱞᱟᱝ ᱪᱟᱞᱟᱜᱼᱟ, ᱠᱷᱟᱹᱡᱟᱹᱲᱤ ᱞᱟᱝ ᱡᱚᱢᱟ, ᱯᱤᱴᱷᱟᱹ ᱞᱟᱝ ᱡᱚᱢᱟ᱾ ᱯᱤᱴᱷᱟᱹ ᱞᱟᱝ ᱡᱚᱢᱟ, ᱥᱤᱢ ᱯᱤᱴᱷᱟᱹ, ᱞᱮᱴᱚ, ᱟᱨ, ᱤᱧ ᱫᱚ ᱱᱩᱭ ᱫᱟᱹᱭ ᱫᱚ ᱟᱹᱰᱤ ᱠᱩᱥᱤᱭᱟᱞᱟᱝ᱾ ᱜᱩᱰᱩ ᱞᱮᱴᱚ ᱠᱚ ᱟᱨ, ᱭᱟ, ᱚᱠᱟᱭᱮᱱᱟᱢ ᱭᱟ? ᱱᱟᱛᱮ, ᱱᱟᱛᱮ᱾ ᱟᱨ ᱮᱠᱫᱚᱢ ᱯᱩᱨᱟᱹ ᱥᱩᱠᱨᱤ ᱞᱮᱴᱚ ᱞᱟᱝ ᱡᱚᱢᱟ᱾ ᱱᱩᱭ ᱫᱚ ᱥᱟᱠᱨᱟᱛ ᱨᱮᱫᱚ ᱠᱚ ᱦᱤᱲᱤᱧ ᱠᱮᱫᱟ ᱥᱮ ᱜᱚᱡ ᱠᱟᱛᱮ ᱥᱮ ᱪᱮᱫ? ᱜᱚᱡ ᱠᱟᱛᱮ ᱱᱩᱭ, ᱦᱮᱸ? ᱦᱟᱸᱰᱮ ᱜᱚᱡ ᱮᱭ, ᱮᱭ, ᱥᱟᱠᱨᱟᱛ᱾ ᱦᱳᱭ᱾ ᱟᱸᱡᱚᱢ ᱢᱮ, ᱱᱩᱭ ᱫᱚᱠᱚ ᱦᱤᱲᱤᱧ ᱠᱟᱫᱮᱭᱟ ᱚᱲᱟᱜ ᱨᱮ᱾ ᱠᱩᱴᱟᱹᱢ, ᱠᱩᱴᱟᱹᱢ ᱛᱮᱠᱚ ᱠᱩᱴᱟᱹᱢ ᱜᱚᱡ ᱠᱮᱫ ᱛᱮ᱾ ᱜᱚᱡ ᱠᱟᱛᱮ ᱛᱮᱠᱚ ᱵᱚᱛᱚᱞ ᱜᱚᱡ ᱠᱟᱫᱮᱭᱟ᱾ ᱩᱱᱤ ᱦᱤᱞᱤ ᱴᱷᱮᱱ ᱪᱟᱞᱟᱜ ᱢᱮ, ᱫᱮᱭᱟᱥᱤ ᱞᱟᱹᱜᱤᱫ ᱢᱮ, ᱤᱧ ᱨᱚᱭᱟᱞᱟᱝ ᱱᱚᱰᱮ ᱜᱮ, ᱵᱩᱡᱷᱟᱹᱣ? ᱦᱮᱸ᱾ ᱫᱮᱭᱟᱥᱤ ᱞᱟᱹᱜᱤᱫ ᱢᱮ, ᱵᱩᱡᱷᱟᱹᱣ? ᱴᱷᱤᱠ, ᱢᱟ ᱟᱢ ᱚᱸᱰᱮ ᱯᱩᱴᱩᱨ ᱦᱟᱛᱟᱲ ᱢᱮ᱾ ᱴᱷᱤᱠ ᱜᱮᱭᱟ, ᱯᱩᱴᱩᱨ ᱜᱮᱭᱟ᱾ ᱮᱭ, ᱚᱪᱚᱜ ᱢᱮ, ᱭᱟ, ᱭᱟ, ᱛᱟᱹᱜᱩ ᱢᱮ, ᱭᱟ, ᱭᱟ᱾ ᱛᱟᱹᱜᱩ, ᱭᱟ, ᱱᱩᱭ᱾ ᱭᱟ, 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 ᱵᱟᱧᱪᱟᱣ ᱜᱮ ᱱᱩᱭ ᱥᱟᱞᱟ᱾ ᱭᱟ, ᱟᱹᱰᱤ ᱵᱟᱧᱪᱤ, ᱭᱟ, ᱵᱟᱱᱟ ᱞᱮᱠᱟᱱ᱾ ᱭᱟ, ᱤᱧ ᱫᱚᱧ ᱵᱟᱲᱟᱭᱟ ᱥᱮ ᱱᱩᱭ ᱜᱚᱡ ᱟᱠᱟᱱᱟ᱾ ᱜᱚᱡ ᱠᱟᱛᱮ ᱱᱮ ᱵᱚᱛᱚᱨ ᱟᱠᱟᱱᱟ᱾ ᱦᱮᱸ, ᱟᱢᱟᱜ ᱫᱚ ᱵᱷᱟᱜᱽᱭᱚ ᱴᱷᱤᱠ ᱛᱟᱢᱟ, ᱱᱤᱭᱟᱹ ᱥᱟᱠᱨᱟᱛ ᱨᱮᱫᱚ ᱵᱟᱠᱷᱟᱱ ᱵᱟᱞᱮ ᱡᱚᱢᱟ᱾ ᱵᱮᱨᱮᱞ ᱛᱮᱜᱮ ᱱᱤᱭᱟᱹ ᱞᱚᱥᱟᱜ ᱠᱟᱱᱟ᱾ ᱞᱟᱹᱭᱟᱢ ᱠᱟᱹᱱᱟᱹᱧ, ᱫᱩᱥᱨᱟᱹ ᱨᱮᱫᱚ ᱡᱚᱢ ᱠᱟᱛᱮ ᱜᱮᱞᱤᱧ ᱡᱚᱢ ᱠᱟᱛᱮ ᱜᱮᱞᱤᱧ ᱨᱩᱣᱟᱹᱲᱟ᱾ ᱱᱤᱛᱚᱜ ᱜᱮ ᱥᱮᱢ ᱵᱟᱧᱪᱟᱣ᱾ ᱡᱟᱹᱯᱤᱫ ᱪᱚ, ᱦᱤᱡᱩᱜ ᱩᱱᱤ ᱦᱤᱞᱤ ᱴᱷᱮᱱ ᱪᱟᱞᱟᱜ, ᱦᱮᱸ? ᱪᱚᱞᱚ, ᱟᱞᱟᱝ ᱦᱟᱺᱰᱤ ᱞᱟᱝ ᱧᱩᱭᱟ, ᱪᱚᱞᱚ᱾ ᱵᱟᱵᱟ ᱨᱮ, ᱵᱟᱵᱟ ᱨᱮ, ᱨᱟᱵᱟᱝ᱾ ᱱᱤᱭᱟᱹ ᱵᱟᱨᱥᱤᱧ ᱢᱟ ᱠᱷᱟᱹᱞᱤ ᱦᱚᱭ ᱡᱮ ᱦᱚᱭ ᱟᱭ᱾ ᱠᱷᱟᱹᱞᱤ ᱦᱚᱲᱢᱚ ᱠᱚ ᱨᱩᱢᱩᱭ ᱪᱟᱵᱟᱜ ᱛᱟᱢᱟ ᱨᱟᱵᱟᱝ ᱛᱮ᱾ ᱩᱦᱩ ᱨᱮ᱾ ᱮ, ᱥᱟᱜᱟ᱾ ᱥᱤᱛᱩᱝ ᱜᱮ ᱛᱤᱱ ᱨᱮ ᱵᱟᱡᱟᱜᱼᱟ? ᱦᱤᱡᱩᱜ ᱢᱮᱥᱮ᱾ ᱚᱠᱚᱭ? ᱱᱚᱛᱮ ᱨᱮ᱾ ᱢᱟᱨᱟᱝ ᱦᱤᱞᱤ ᱢᱮᱱᱟᱭᱟ ᱥᱮ ᱵᱟᱝ? ᱦᱟᱱᱮ ᱡᱩᱨᱩᱜ ᱠᱟᱱᱟ᱾ ᱡᱩᱨᱩᱜ ᱠᱟᱱᱟ᱾ ᱫᱩᱲᱩᱵ ᱟᱠᱟᱱᱟ᱾ ᱵᱮᱥ ᱠᱟᱱᱟ, ᱡᱟᱸᱜᱟ ᱠᱚ ᱞᱚ ᱠᱚ᱾ ᱵᱟᱝ ᱤᱧ ᱧᱮᱞᱮᱫ ᱠᱟᱱᱟ᱾ ᱟᱢᱟᱜ ᱞᱩᱜᱽᱲᱤ ᱠᱚᱢ ᱴᱷᱮᱠᱟᱣ ᱠᱟᱜ ᱛᱟᱢᱟ᱾ ᱱᱤᱭᱟᱹ ᱠᱚᱨᱮ ᱜᱮ ᱫᱩᱲᱩᱵ ᱵᱤᱱ᱾ ᱦᱮᱸ, ᱱᱤᱭᱟᱹ ᱠᱚᱨᱮ᱾ ᱱᱤᱭᱟᱹ ᱠᱚᱨᱮ ᱜᱮ ᱫᱩᱲᱩᱵ ᱵᱤᱱ᱾ ᱫᱩᱲᱩᱵ ᱢᱮᱭᱟ, ᱫᱩᱲᱩᱵ ᱢᱮ᱾ ᱱᱤᱭᱟᱹ ᱠᱚᱨᱮ ᱜᱮ ᱫᱩᱲᱩᱵ ᱵᱤᱱ, ᱠᱷᱟᱹᱞᱤ ᱟᱹᱵᱤᱱ ᱜᱮ᱾ ᱟᱢᱟᱜ ᱢᱟ ᱱᱚᱣᱟ ᱱᱤᱛ ᱦᱚᱸᱢ ᱡᱩᱨᱩᱜ ᱠᱟᱱᱟ, ᱜᱟᱹᱲᱤ ᱟᱥᱮᱱ ᱠᱚᱲᱟ ᱱᱟᱜ ᱠᱚ ᱦᱤᱡᱩᱜ ᱠᱟᱱᱟ, ᱚᱠᱟ ᱞᱮᱠᱟᱱᱟᱜ ᱠᱚ ᱦᱚᱨᱚᱜ ᱵᱟᱲᱟᱭᱟ, ᱟᱢ ᱴᱷᱤᱠᱟᱹ᱾ ᱮ ᱴᱮᱢᱵᱚ, ᱟᱹᱵᱤᱱ ᱫᱚ ᱪᱤᱞᱤ ᱜᱟᱹᱲᱤ ᱟᱥᱮᱱ ᱠᱚᱲᱟ ᱠᱟᱱᱟ ᱵᱤᱱ? ᱦᱳᱭ᱾ ᱟᱥᱮᱱ ᱠᱚ ᱫᱚᱠᱚ ᱡᱩᱫᱟᱹ ᱜᱮᱭᱟ, ᱟᱹᱞᱤᱧ ᱫᱚ ᱯᱚᱪᱟ ᱜᱮᱞᱤᱧ ᱟᱥᱮᱱ᱾ ᱚ, ᱢᱟᱱᱮ ᱟᱹᱵᱤᱱ ᱫᱚ ᱦᱟᱱᱟ ᱴᱚᱞᱟ ᱨᱮᱱ ᱟᱥᱮᱱ ᱥᱟᱞᱟᱜ ᱦᱚᱸᱵᱤᱱ ᱫᱟᱬᱟᱱ ᱠᱟᱱᱟ? ᱦᱮᱸ᱾ ᱱᱟᱣᱟ ᱴᱚᱞᱟ ᱨᱮᱱ ᱟᱥᱮᱱ ᱥᱟᱞᱟᱜ ᱦᱚᱸᱵᱤᱱ ᱫᱟᱬᱟᱱ ᱠᱟᱱᱟ? ᱦᱮᱸ᱾ ᱟᱹᱵᱤᱱ ᱫᱚ ᱜᱚᱴᱟ ᱯᱟᱹᱴᱤ ᱜᱮ? ᱟᱹᱞᱤᱧ ᱫᱚ ᱜᱚᱴᱟ᱾ ᱟᱹᱵᱤᱱ ᱫᱚ ᱵᱤᱡᱮᱯᱤ ᱦᱚᱸ ᱵᱟᱝᱟ, ᱵᱤᱡᱮᱰᱤ ᱦᱚᱸ ᱵᱟᱝᱟ᱾ ᱟᱹᱞᱤᱧ ᱫᱚ ᱥᱚᱢᱟᱱ᱾ ᱥᱚᱢᱟᱱ᱾ ᱚᱠᱚᱭ ᱯᱟᱹᱴᱤ ᱨᱮᱱ ᱦᱚᱸ ᱵᱟᱝᱟ᱾ ᱟᱵᱚ ᱯᱟᱹᱴᱤ, ᱟᱵᱚ ᱯᱟᱹᱴᱤ ᱡᱤᱱᱫᱟᱵᱟᱫ, ᱡᱤᱱᱫᱟᱵᱟᱫ᱾ ᱡᱤᱱᱫᱟᱵᱟᱫ᱾ ᱟᱹᱞᱤᱧ ᱫᱚ ᱠᱷᱟᱹᱞᱤ ᱟᱹᱵᱤᱱ ᱫᱚ ᱦᱟᱺᱰᱤ ᱧᱟᱢᱮᱱ ᱠᱷᱟᱱ ᱜᱮ ᱩᱱᱠᱩ ᱯᱟᱹᱴᱤ᱾ ᱞᱟᱡ ᱦᱩᱭᱮᱱ ᱥᱮ᱾ ᱦᱮᱸ, ᱦᱮᱸ, ᱴᱷᱤᱠᱟᱹ ᱠᱮᱜᱼᱟ᱾ ᱢᱮᱱᱟᱜ ᱛᱟᱢ? ᱢᱮᱱᱟᱜ ᱛᱟᱢ? ᱪᱮᱫ ᱠᱚ ᱠᱟᱛᱷᱟ ᱵᱤᱱ ᱞᱟᱹᱭᱮᱜᱼᱟ ᱚᱱᱠᱟ ᱫᱚ? ᱟᱢ ᱢᱟ ᱦᱤᱞᱤ ᱵᱟᱢ ᱵᱩᱡᱷᱟᱹᱣ ᱫᱟ᱾ ᱜᱟᱹᱲᱤ ᱟᱥᱮᱱ ᱨᱮ ᱚᱱᱠᱟᱱᱟᱜ ᱠᱟᱛᱷᱟ ᱪᱮᱫ ᱠᱚᱵᱤᱱ ᱞᱟᱹᱭᱮᱜᱼᱟ? ᱢᱮᱱᱟᱜ ᱛᱟᱢᱟ, ᱵᱟᱹᱱᱩᱜ ᱛᱟᱢᱟ? ᱦᱟᱱᱟ ᱜᱮ᱾ ᱦᱟᱸᱰᱮᱱᱟᱜ᱾ ᱵᱩᱴᱟᱹ ᱥᱟᱺᱦᱤᱡ ᱞᱟᱹᱭᱟᱹᱧ ᱵᱤᱱ᱾ ᱦᱟᱱᱟ ᱵᱷᱤᱛᱤᱨ ᱨᱮᱱᱟᱜ᱾ ᱵᱷᱤᱛᱤᱨ ᱨᱮ᱾ ᱚ, ᱵᱷᱤᱛᱚᱨ ᱨᱮᱢᱟ ᱛᱟᱝ ᱦᱟᱺᱰᱤ ᱵᱟᱝ᱾ ᱫᱩᱣᱟᱹᱨ ᱨᱮᱢᱟ ᱵᱚᱰᱚᱡ ᱥᱚᱰᱚᱡ᱾ ᱚᱱᱟ ᱠᱟᱛᱷᱟ᱾ ᱵᱷᱤᱛᱤᱨ ᱨᱮᱭᱟᱜ᱾ ᱦᱮᱸ, ᱚᱱᱟ ᱫᱚ ᱢᱮᱱᱟᱜ ᱜᱮᱭᱟ᱾ ᱟᱫᱚ ᱠᱟᱛᱷᱟ ᱦᱩᱭᱩᱜ ᱠᱟᱱᱟ, ᱵᱩᱡᱷᱟᱹᱣ᱾ ᱦᱮᱸ᱾ ᱟᱫᱚ ᱪᱟᱵᱟ ᱞᱮᱠᱟ ᱪᱟᱵᱟ ᱤᱫᱤᱭᱮᱱᱟ᱾ ᱦᱮᱸ᱾ ᱪᱟᱵᱟ ᱞᱮᱠᱟ ᱪᱟᱵᱟ ᱤᱫᱤᱭᱮᱱᱟ ᱱᱚᱣᱟ ᱢᱟ ᱜᱟᱹᱲᱤ ᱟᱥᱮᱱ᱾ ᱦᱮᱸ᱾ ᱟᱫᱚ ᱛᱮᱦᱮᱧ ᱦᱩᱭᱮᱱ ᱜᱮᱭᱟ ᱱᱚᱜᱼᱚᱭ ᱥᱟᱠᱨᱟᱛ ᱪᱟᱵᱟ ᱠᱟᱛᱮ ᱱᱚᱜᱼᱚᱭ᱾ ᱟᱫᱚ ᱚᱱᱟ ᱡᱤᱱᱤᱥ ᱫᱚ ᱟᱫᱚ ᱛᱤᱱᱟᱹᱜ ᱛᱟᱦᱮᱱᱟ? ᱦᱮᱸ᱾ ᱟᱫᱚ ᱟᱢ ᱫᱚ ᱛᱟᱯᱚᱨᱮ ᱰᱷᱮᱨ ᱛᱮ ᱮᱢ ᱵᱩᱞ ᱤᱫᱤᱭᱮᱱᱟ, ᱵᱩᱡᱷᱟᱹᱣ? ᱦᱮᱸ᱾ ᱦᱤᱞᱤ, ᱟᱫᱚ ᱚᱱᱟ ᱫᱚ ᱤᱱᱠᱟᱹ ᱜᱚᱫᱚᱜ ᱜᱮᱭᱟ᱾ ᱦᱟᱯᱮ, ᱱᱚᱝᱠᱟ ᱚᱱᱠᱟ ᱛᱟᱦᱮᱸ ᱠᱚᱜ ᱢᱮ, ᱴᱮᱢᱵᱚ, ᱢᱤᱫᱴᱮᱱ ᱡᱤᱱᱤᱥ᱾ ᱦᱟᱯᱮ, ᱞᱚ ᱮᱢᱟᱱᱚᱜ ᱟᱹᱧ᱾ ᱱᱚᱜᱼᱚᱭ ᱱᱚᱰᱮ ᱢᱟᱹᱨᱤᱪ ᱤᱧ ᱧᱮᱞ ᱧᱟᱢ ᱠᱟᱜᱼᱟ᱾ ᱱᱮᱜᱼᱮ ᱱᱚᱰᱮ ᱜᱮ ᱟᱞᱮ ᱫᱚ, ᱵᱩᱡᱷᱟᱹᱣ᱾ ᱱᱚᱜᱼᱚᱭ ᱱᱚᱰᱮ ᱠᱟᱹᱴᱤᱡ ᱴᱚᱜᱚᱡ ᱤᱭᱟᱹᱭ ᱢᱮ᱾ ᱵᱮᱥ ᱫᱷᱟᱨᱟ ᱵᱩᱡᱷᱟᱹᱜᱼᱟ᱾ ᱵᱮᱥ ᱫᱷᱟᱨᱟ ᱵᱩᱡᱷᱟᱹᱜᱼᱟ᱾ ᱱᱤᱱᱟᱹᱜ ᱜᱟᱱ ᱦᱚᱸ ᱛᱟᱢ ᱵᱟᱝ ᱡᱚᱨᱚᱜᱼᱟ᱾ ᱭᱟ ᱨᱮ ᱯᱷᱚᱛᱚ ᱜᱮ ᱞᱟᱹᱭ᱾ ᱮ, ᱱᱚᱣᱟ ᱠᱚ ᱞᱚᱭ ᱛᱤᱧ ᱜᱮ᱾ ᱟᱹᱰᱤ ᱦᱟᱲᱦᱟᱫᱼᱟ, ᱟᱹᱰᱤ ᱦᱟᱲᱦᱟᱫᱼᱟ᱾ ᱭᱟ ᱥᱮ, ᱟᱝᱜᱽᱨᱟ ᱯᱮ ᱡᱚᱢ ᱠᱟᱱᱟ ᱥᱮ? ᱵᱟᱝᱟ᱾ ᱢᱟᱹᱨᱤᱪ᱾ ᱢᱟᱹᱨᱤᱪ᱾ ᱟᱫᱚ ᱟᱨ ᱞᱚᱜ ᱠᱟᱱᱟ ᱞᱮ᱾ ᱚᱱᱟ ᱠᱟᱛᱷᱟ ᱫᱚ ᱦᱟᱯᱮ ᱛᱟᱭᱚᱢ ᱛᱮ, ᱵᱩᱡᱷᱟᱹᱣ? ᱚᱱᱟ ᱫᱚ ᱛᱟᱭᱚᱢ ᱛᱮ, ᱟᱹᱵᱤᱱᱟᱜ ᱯᱟᱣᱟᱨ ᱱᱤᱛᱚᱜ ᱰᱷᱮᱨ ᱪᱟᱵᱟ ᱟᱠᱟᱱᱟ᱾ ᱦᱮᱸ᱾ ᱱᱤᱛ ᱡᱩᱫᱤ ᱵᱷᱤᱛᱤᱨ ᱥᱮᱱ ᱵᱚᱱ ᱵᱚᱞᱚᱱᱟ, ᱦᱮᱸ᱾ ᱟᱨ ᱪᱮᱫ ᱠᱚᱵᱤᱱ ᱪᱤᱠᱟᱹ ᱜᱚᱫ ᱠᱟᱜᱼᱟ, ᱤᱧ ᱢᱟ ᱵᱚᱛᱚᱨ ᱜᱤᱧ ᱵᱩᱡᱷᱟᱹᱣᱮᱫᱼᱟ, ᱵᱩᱡᱷᱟᱹᱣ? ᱪᱮᱫ ᱮᱢ ᱪᱤᱠᱟᱹᱭᱟ? ᱟᱹᱵᱤᱱᱟᱜ ᱦᱩᱸᱥ ᱵᱟᱹᱱᱩᱜᱼᱟ᱾ ᱦᱮᱸ? ᱢᱤᱫᱴᱮᱱ ᱵᱚᱱ ᱠᱟᱹᱢᱤᱭᱟ, ᱦᱮᱸ᱾ ᱵᱩᱡᱷᱟᱹᱣ? ᱟᱹᱞᱤᱧ ᱫᱚ ᱡᱚᱛᱚᱣᱟᱜ ᱜᱮ ᱢᱮᱱᱟᱜ ᱛᱟᱹᱞᱤᱧᱟ᱾ ᱵᱟᱝᱟ, ᱚᱱᱟ ᱩᱱᱠᱤᱱ, ᱦᱟᱹᱱᱤ ᱡᱮ ᱢᱟᱨᱟᱝ ᱮᱞᱮ, ᱦᱮᱸ᱾ ᱩᱱᱤ ᱦᱚᱸ ᱦᱟᱱᱮ ᱦᱟᱱᱛᱮ ᱨᱮ ᱢᱮᱱᱟᱭᱟ, ᱵᱩᱡᱷᱟᱹᱣ? ᱦᱮᱸ᱾ ᱚᱠᱟᱨᱮ? ᱩᱱᱠᱩ ᱦᱚᱸ ᱟᱠᱚᱣᱟᱜ ᱠᱟᱹᱢᱤ ᱠᱚ ᱪᱷᱩᱴᱟᱹᱣ ᱟᱠᱟᱱᱟ, ᱵᱩᱡᱷᱟᱹᱣ? ᱦᱮᱸ᱾ ᱚᱸᱰᱮᱧ ᱤᱫᱤ ᱵᱤᱱᱟ, ᱦᱮᱸ᱾ ᱩᱱᱠᱤᱱ ᱥᱟᱞᱟᱜ ᱦᱚᱸ ᱱᱟᱥᱮᱱᱟᱜ ᱨᱚᱯᱚᱲ ᱵᱤᱱ᱾ ᱦᱮᱸ᱾ ᱨᱚᱯᱚᱲ ᱵᱟᱲᱟ ᱠᱟᱛᱮ, ᱦᱮᱸ᱾ ᱠᱟᱹᱴᱤᱡ ᱵᱚᱱ ᱮᱱᱮᱡ ᱧᱚᱜᱟ᱾ ᱦᱮᱸ᱾ ᱮᱱᱮᱡ ᱫᱚ ᱢᱟᱲᱟᱝ ᱥᱟᱵ ᱢᱮ, ᱢᱟᱲᱟᱝ ᱨᱮ᱾ ᱛᱟᱞᱟ ᱨᱮᱜᱮ ᱞᱤᱧ ᱥᱟᱵ ᱢᱮ᱾ ᱮᱱᱮᱡ ᱧᱚᱜᱟ ᱵᱚᱱ᱾ ᱦᱮᱸ᱾ ᱟᱞᱚ ᱥᱮ ᱟᱴᱮᱢᱚᱜ ᱟᱢ ᱫᱚ ᱠᱷᱟᱹᱞᱤ᱾ ᱛᱤ ᱠᱚ ᱥᱟᱵ ᱛᱮᱜᱮᱢ ᱪᱤᱠᱟᱹᱜ ᱠᱟᱱᱟ᱾ ᱫᱮᱞᱟ, ᱫᱮᱞᱟ ᱚᱸᱰᱮ᱾ ᱱᱮᱛᱟᱨ ᱵᱩᱰᱷᱤ ᱡᱩᱜᱽ ᱨᱮ ᱞᱮᱵᱮ ᱞᱮᱵᱮᱫᱚᱜ ᱠᱟᱱᱟ᱾ ᱫᱮᱞᱟ, ᱫᱮᱞᱟ ᱟᱴᱮᱢᱚᱜ᱾ ᱚᱠᱟ ᱵᱷᱤᱛᱤᱨ ᱫᱚ? ᱵᱷᱤᱛᱤᱨ ᱫᱚ ᱵᱟᱝᱟ᱾ ᱱᱟᱰᱮ, ᱦᱟᱱᱠᱤᱱ, ᱮᱱᱮᱡ, ᱮᱱᱮᱡ᱾ ᱦᱟᱱᱠᱤᱱ ᱟᱢ ᱢᱟᱨᱟᱝ ᱦᱤᱞᱤ ᱛᱟᱹᱠᱤᱱ᱾ ᱦᱮᱸ᱾ ᱫᱮᱞᱟ, ᱫᱮᱞᱟ, ᱫᱮᱞᱟ᱾ ᱚᱸᱰᱮ ᱫᱚ ᱵᱟᱝᱟ᱾ ᱵᱮᱥ ᱜᱮ, ᱵᱮᱥ ᱜᱮ᱾ ᱮᱱᱟ, ᱛᱮᱦᱮᱧ ᱫᱚᱧ ᱥᱮᱴᱮᱨᱚᱜᱼᱟ ᱥᱮ ᱵᱟᱝᱟ ᱤᱧ ᱫᱚ? ᱦᱮᱸ? ᱮᱱᱟ ᱢᱟᱥᱮ ᱟᱹᱰᱤ ᱵᱟᱹᱭ ᱵᱟᱹᱭᱤᱧ ᱛᱟᱲᱟᱢᱮᱫ ᱞᱮᱠᱟᱧ ᱵᱩᱡᱷᱟᱹᱣᱮᱫ ᱫᱚ᱾ ᱫᱟᱹᱭ ᱛᱟᱠᱚ ᱚᱲᱟᱜ ᱢᱟ ᱥᱮᱴᱮᱨ ᱜᱮ ᱵᱟᱹᱧ ᱥᱮᱴᱮᱨᱮᱫᱼᱟ᱾ ᱛᱤᱨᱤᱧ ᱥᱮᱴᱮᱨᱚᱜᱼᱟ ᱚᱸᱰᱮ? ᱠᱟᱹᱴᱤᱡ ᱛᱟᱞᱟᱝ ᱡᱷᱟᱲ ᱠᱚᱧ ᱚᱰᱚᱠ ᱵᱟᱲᱟ ᱦᱚᱪᱚ᱾ ᱮᱱᱟ ᱢᱟᱹᱭ! ᱦᱮᱸ? ᱚᱱᱟ ᱵᱩᱥᱩᱵ ᱜᱟᱹᱰᱤ ᱯᱟᱹᱪᱷᱞᱟᱹ ᱨᱮᱫᱚ ᱟᱢ ᱜᱮ ᱵᱟᱝᱟ? ᱮᱱᱟ ᱫᱟᱹᱭ, ᱪᱮᱫ ᱮᱢ ᱞᱟᱹᱭᱟ ᱢᱟᱥᱮ? ᱮᱱᱟ ᱟᱯᱮ ᱚᱲᱟᱜ ᱫᱚ ᱟᱨᱦᱚᱸ ᱛᱤᱱ ᱥᱟᱺᱜᱤᱧ ᱱᱟ? ᱛᱤᱱ ᱨᱮᱱᱟᱢ ᱚᱰᱚᱠ ᱟᱠᱟᱱᱟ? ᱮᱱᱟ ᱥᱮᱛᱟᱜ ᱨᱮ ᱪᱮᱫ ᱪᱚ ᱵᱷᱩᱨ ᱵᱷᱩᱨ ᱛᱮ᱾ ᱵᱟᱢ ᱥᱮᱴᱮᱨ ᱫᱟᱲᱮᱭᱟᱜ ᱠᱟᱱᱟ? ᱵᱟᱹᱧ ᱥᱮᱴᱮᱨ ᱫᱟᱲᱮᱭᱟᱜ ᱠᱟᱱᱟ, ᱮᱱᱟ ᱦᱳᱭ᱾ ᱦᱚᱨ ᱜᱮ ᱵᱟᱹᱧ ᱧᱟᱢ ᱛᱮᱦᱮᱧ ᱫᱚ ᱱᱟ ᱵᱟᱢ ᱥᱮᱴᱮᱨᱚᱜᱼᱟ, ᱜᱟᱯᱟ ᱠᱚᱥᱮ ᱮᱢ ᱥᱮᱴᱮᱨᱚᱜᱼᱟ᱾ ᱮᱱᱟ ᱟᱢ ᱫᱚ ᱪᱮᱫ ᱛᱮ ᱜᱚᱱᱴᱷᱮ ᱛᱮᱢ ᱛᱟᱲᱟᱢᱮᱜᱼᱟ ᱵᱟᱝᱟ? ᱜᱚᱱᱴᱷᱮ? ᱮᱱᱟ ᱜᱚᱱᱴᱷᱮ ᱫᱚ ᱵᱟᱝᱟ ᱫᱟᱹᱭ᱾ ᱟᱢ ᱦᱚᱸ ᱠᱷᱟᱹᱞᱤ ᱜᱚᱱᱴᱷᱮ ᱧᱮᱞ ᱧᱟᱢ ᱠᱮᱫᱼᱟ᱾ ᱡᱟᱸᱜᱟ ᱛᱮᱜᱤᱧ ᱛᱟᱲᱟᱢᱮᱜᱼᱟ᱾ ᱜᱚᱱᱴᱷᱮ ᱛᱮᱢ ᱛᱟᱲᱟᱢᱮᱜᱼᱟ, ᱠᱟᱰᱟ ᱠᱟᱰᱟ ᱛᱮᱢ ᱦᱤᱡᱩᱜ ᱠᱟᱱᱟ, ᱧᱮᱞᱚᱜ ᱢᱮ ᱵᱮᱥ ᱴᱷᱤᱠ᱾ ᱦᱚᱨ ᱫᱚ ᱚᱠᱟ ᱥᱮᱱ ᱪᱟᱞᱟᱣ ᱠᱟᱱᱟ ᱱᱟ ᱫᱚ? ᱟᱢᱟᱜ ᱦᱩᱸᱥ ᱵᱟᱹᱱᱩᱜ ᱛᱟᱢᱟ᱾ ᱮᱱᱟ ᱢᱟ ᱤᱫᱤᱧ ᱢᱮᱥᱮ, ᱚᱠᱟ ᱥᱟᱡᱟᱣ ᱥᱟᱯᱲᱟᱣ ᱛᱮᱢᱟ ᱦᱤᱨᱳᱭᱤᱱ ᱞᱮᱠᱟᱢ ᱧᱮᱞᱚᱜ ᱠᱟᱱ, ᱟᱨ ᱱᱟᱛᱮ ᱵᱩᱞ ᱛᱮᱢᱟ ᱦᱟᱱᱮ ᱞᱟᱯᱟᱲ ᱡᱟᱝ᱾ ᱮᱱᱟ ᱦᱤᱨᱳᱭᱤᱱ ᱞᱮᱠᱟ᱾ ᱦᱟᱯᱮ ᱠᱟᱹᱴᱤᱡ ᱛᱟᱞᱟᱝ ᱤᱧ ᱨᱟᱜ ᱧᱚᱜ ᱞᱮᱜᱮ᱾ ᱟᱞᱚᱢ ᱨᱟᱜᱟ ᱱᱟ, ᱫᱮᱞᱟ ᱦᱤᱡᱩᱜ ᱢᱮ ᱱᱟᱰᱮ, ᱴᱮᱢᱵᱚᱜ ᱛᱤᱠᱤᱱ ᱪᱮᱫ ᱠᱤᱱ ᱞᱟᱹᱭᱮᱜᱼᱟ᱾ ᱟᱹᱰᱤ ᱪᱚᱨᱚᱠᱮᱢ ᱞᱟᱹᱭ ᱠᱮᱫᱟ, ᱚᱱᱟ ᱫᱚ ᱦᱤᱨᱳᱭᱤᱱ ᱞᱮᱠᱟᱱᱟᱜ᱾ ᱛᱮᱦᱮᱧ ᱫᱷᱟᱹᱨᱤᱡ ᱢᱟ ᱥᱮ ᱤᱨᱤᱞ ᱢᱮ ᱢᱟ ᱦᱤᱨᱳᱭᱤᱱ ᱦᱚᱸ ᱵᱟᱭ ᱞᱟᱹᱭ ᱟᱠᱟᱫᱤᱧ᱾ ᱫᱮᱞᱟ, ᱫᱮᱞᱟ᱾ ᱛᱤᱸᱜᱩᱱ ᱢᱮ, ᱜᱚᱱᱴᱷᱮ ᱛᱮᱫᱚ ᱟᱞᱚᱢ ᱛᱟᱲᱟᱢᱟ᱾ ᱚ, ᱜᱚᱱᱴᱷᱮ᱾ ᱤᱧᱤᱧ ᱞᱟᱹᱭᱮᱫᱼᱟ ᱯᱟᱪᱮ ᱡᱟᱸᱜᱟ ᱛᱮᱜᱮᱧ ᱛᱟᱲᱟᱢ ᱟᱠᱟᱫᱼᱟ᱾ ᱦᱟᱯᱮᱧ ᱪᱟᱞᱟᱜ ᱠᱟᱱᱟ, ᱪᱟᱞᱟᱜ ᱠᱟᱱᱟ᱾ ᱢᱟᱹᱭᱱᱟ᱾ ᱮ ᱢᱟᱹᱭ᱾ ᱪᱮᱫ ᱢᱟ? ᱛᱮᱦᱮᱧ ᱫᱚ ᱜᱟᱹᱲᱤ ᱟᱥᱮᱱ ᱠᱟᱱᱟ, ᱚᱱᱟ ᱦᱟᱺᱰᱤ ᱠᱚᱫᱚᱢ ᱫᱚᱦᱚ ᱟᱠᱟᱫ ᱵᱚᱱᱟ ᱥᱮ ᱵᱟᱝ? ᱮᱱᱟ, ᱢᱮᱱᱟᱜ ᱜᱮᱭᱟ ᱤᱱᱠᱟᱹ ᱫᱚ᱾ ᱢᱮᱱᱟᱜ ᱜᱮᱭᱟ ᱵᱟ? ᱦᱳᱭ᱾ ᱦᱳᱭ ᱢᱟ, ᱧᱩ ᱧᱚᱜᱟ ᱵᱚᱱᱟ᱾ ᱮᱱᱟ, ᱦᱤᱡᱩᱜ ᱢᱮ, ᱞᱚᱜᱚᱱ ᱦᱤᱡᱩᱜ ᱢᱮ᱾ ᱵᱟᱹᱞᱤ᱾ ᱚᱠᱚᱭ ᱚᱠᱚᱭ? ᱥᱟᱠᱨᱟᱛ ᱞᱮᱠᱟᱱᱟᱜ ᱯᱟᱨᱟᱵᱽ ᱢᱟ ᱪᱟᱵᱟᱭᱮᱱ ᱫᱚ᱾ ᱪᱟᱵᱟᱭᱮᱱ ᱫᱚ᱾ ᱡᱤᱞ ᱞᱮᱴᱚ ᱯᱤᱴᱷᱟᱹ ᱠᱚᱦᱚᱸ ᱠᱚ ᱡᱚᱢ ᱪᱟᱵᱟ ᱠᱮᱫ ᱫᱚ᱾ ᱦᱟᱯᱮ ᱥᱮ, ᱦᱟᱯᱮ᱾ ᱟᱹᱰᱤ ᱪᱚᱨᱚᱠ ᱮᱢ ᱨᱟᱦᱟ᱾ ᱦᱟᱯᱮ, ᱦᱟᱯᱮ, ᱦᱟᱯᱮ ᱥᱮ, ᱞᱮᱠᱟᱱᱟᱜ ᱯᱟᱨᱟᱵᱽ ᱢᱟ ᱪᱟᱵᱟᱭᱮᱱ ᱫᱚ, ᱪᱟᱵᱟᱭᱮᱱ ᱫᱚ᱾ ᱡᱤᱞ ᱞᱮᱴᱚ ᱯᱤᱴᱷᱟᱹ ᱠᱚᱦᱚᱸ ᱠᱚ ᱡᱚᱢ ᱪᱟᱵᱟ ᱠᱮᱫ ᱫᱚ᱾ ᱟᱹᱰᱤ ᱡᱳᱨ ᱠᱚ ᱪᱟᱨᱟᱧ ᱠᱟᱱᱟ᱾ ᱟᱨ ᱚᱱᱟ ᱴᱷᱤᱠ ᱠᱟᱛᱷᱟ ᱜᱮ᱾ ᱟᱹᱰᱤ ᱠᱷᱟᱹᱞᱤ ᱡᱮ ᱟᱹᱵᱤᱱ ᱫᱚᱵᱤᱱ ᱮᱢ ᱠᱟᱣᱱᱟ ᱥᱮᱛᱟᱜ ᱠᱷᱚᱡ, ᱵᱟᱝ? ᱤᱱᱟᱹ ᱤᱧᱟᱹᱜ ᱦᱟᱺᱰᱤ ᱡᱮ ᱩᱱᱟᱹᱜ ᱥᱤᱵᱤᱞ᱾ ᱢᱟᱱᱮ ᱪᱮᱯᱮ ᱥᱤᱠᱟᱹᱨᱤᱧ ᱪᱮᱯᱮᱫ ᱞᱮᱜᱼᱟ᱾ ᱤᱱᱟᱹ ᱠᱷᱟᱱ ᱜᱮ, ᱤᱱᱟᱹ ᱠᱷᱟᱱ ᱜᱮ ᱯᱟᱞᱟᱴ᱾ ᱮ, ᱦᱟᱯᱮ, ᱦᱟᱯᱮ, ᱤᱧ ᱢᱤᱫᱴᱮᱱ ᱥᱮᱨᱮᱧ ᱞᱮᱜᱮ᱾ ᱮᱭ, ᱱᱚᱰᱮ ᱦᱮᱡ ᱞᱮᱱ ᱥᱮ᱾ ᱢᱟ, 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 ᱥᱮᱨᱮᱧ ᱢᱮ᱾ ᱢᱟ᱾ ᱢᱟ, ᱥᱮᱨᱮᱧ ᱢᱮ᱾ ᱢᱟ᱾ ᱟᱨᱮ, ᱵᱟᱝ, ᱦᱮᱸ? ᱢᱟ᱾ ᱡᱮᱱᱴᱤ ᱫᱟᱨᱮ ᱫᱟᱨᱮ ᱛᱮ ᱠᱟᱠᱲᱟ ᱯᱟᱹᱥᱤᱧ ᱚᱰᱟᱣ ᱞᱮᱫ ᱫᱚ᱾ ᱡᱮᱱᱴᱤ ᱫᱟᱨᱮ ᱫᱟᱨᱮ ᱛᱮ ᱠᱟᱠᱲᱟ ᱯᱟᱹᱥᱤᱧ ᱚᱰᱟᱣ ᱞᱮᱫ ᱫᱚ᱾ ᱵᱩᱞ ᱪᱟᱵᱟ ᱟᱠᱟᱱᱟ᱾ ᱤᱧ ᱠᱟᱠᱲᱟ ᱫᱚᱭᱟ ᱵᱟᱭ ᱯᱟᱹᱥᱤ ᱞᱮᱱᱟ, ᱵᱟᱹᱦᱩᱭ ᱯᱟᱹᱥᱤ, ᱵᱟᱹᱦᱩᱭ ᱯᱟᱹᱥᱤ᱾ ᱠᱟᱠᱲᱟ ᱫᱚᱭᱟ ᱵᱟᱭ ᱯᱟᱹᱥᱤ ᱞᱮᱱᱟ ᱵᱟᱹᱦᱩᱭ ᱯᱟᱹᱥᱤ᱾ ᱟᱹᱰᱤ ᱱᱟᱯᱟᱭ᱾ ᱞᱩᱴᱠᱩ ᱞᱩᱴᱩ᱾ ᱵᱮᱸᱫᱟ ᱫᱟ ᱵᱮᱸᱫᱟ ᱠᱟᱠᱲᱟ ᱨᱟᱥᱟ᱾ ᱫᱷᱟᱛᱤᱝ ᱫᱤᱝ ᱫᱟ, ᱫᱷᱟᱛᱤᱝ ᱛᱤᱝ ᱫᱟ, ᱰᱩᱰᱩᱵᱩᱞ ᱫᱟᱞ ᱠᱷᱟᱹᱲ᱾ ᱦᱟᱱᱮ ᱚᱠᱟ ᱞᱮᱠᱟᱭ ᱫᱟᱞ ᱠᱮᱫᱮᱭᱟ, ᱢᱟᱥᱮ, ᱚᱠᱟ ᱞᱮᱠᱟᱭ ᱫᱟᱞ ᱠᱮᱫᱮᱭᱟ᱾ ᱮᱱᱟ ᱵᱟᱵᱟ, ᱡᱚᱛᱚ ᱱᱟᱯᱮ ᱯᱟᱵᱟᱨ ᱪᱟᱵᱟ ᱟᱠᱟᱱᱟ ᱵᱟᱝ? ᱯᱩᱨᱟᱹ ᱯᱟᱵᱟᱨ᱾ ᱮᱱᱟ ᱤᱧ ᱫᱚ ᱵᱟᱹᱧ ᱯᱟᱵᱟᱨ ᱟᱠᱟᱱᱟ ᱱᱟ᱾ ᱤᱧ ᱫᱚ ᱵᱟᱢ ᱪᱟᱞᱟᱣ ᱞᱮᱱᱟ᱾ ᱵᱟᱢ ᱧᱟᱢ ᱟᱠᱟᱫᱼᱟ? ᱧᱟᱢ ᱫᱚ ᱵᱟᱝᱟ᱾ ᱟᱫᱚ? ᱟᱫᱚ ᱜᱟᱛᱮ ᱜᱮ ᱵᱟᱹᱧ ᱧᱟᱢᱮᱫ ᱠᱚ, ᱪᱮᱫ ᱱᱟᱢ ᱮᱢᱟ ᱫᱚ? ᱵᱟᱹᱧ ᱢᱟᱨᱟᱝ ᱟᱞᱮ ᱞᱮᱠᱟᱱ ᱜᱟᱛᱮ ᱢᱮᱱᱟᱜ ᱠᱚ ᱨᱮᱦᱚᱸ ᱜᱟᱛᱮ ᱟᱢᱟᱜ ᱢᱟᱲᱟᱝ ᱵᱚᱱ ᱧᱩᱭᱟ, ᱤᱱᱟᱹ ᱯᱚᱨᱮ ᱱᱩᱭᱟᱜ ᱵᱚᱱ ᱧᱩᱭᱟ᱾ ᱦᱳᱭ᱾ ᱤᱱᱟᱹ ᱯᱚᱨᱮ ᱱᱩᱭᱟᱜ ᱵᱚᱱ ᱧᱩᱭᱟ᱾ ᱚᱠᱟᱨᱮᱢ ᱢᱚᱴᱟᱜ ᱠᱟᱱᱟ ᱟᱢ ᱫᱚ? ᱚᱠᱟᱨᱮ ᱟᱠᱟᱜ ᱠᱟᱱᱟ, ᱤᱧ ᱴᱷᱮᱱ ᱦᱤᱡᱩᱜ ᱠᱟᱱᱟ᱾ ᱛᱟᱠᱮ ᱧᱟᱢ ᱟᱠᱟᱫ ᱞᱮᱠᱟᱱ ᱵᱩᱡᱷᱟᱹᱣᱮᱫᱼᱟ᱾ ᱮᱱᱟ ᱛᱟᱠᱮ ᱧᱟᱢ ᱟᱠᱟᱫ ᱫᱚ ᱡᱚᱴᱮᱫ ᱠᱟᱱᱟ᱾ ᱟᱫᱚ ᱩᱱᱤ ᱵᱤᱫᱷᱣᱟᱹ᱾ ᱚᱠᱟ ᱞᱮᱠᱟ, ᱚᱠᱟ ᱞᱮᱠᱟᱭ ᱱᱚᱝᱠᱟ ᱜᱚᱫᱚᱜ ᱠᱟᱱᱟ? ᱟᱞᱚ ᱥᱮᱢ ᱚᱱᱠᱟ᱾ ᱤᱧ ᱪᱮᱫ ᱤᱧ ᱞᱟᱹᱭᱮᱫᱼᱟ, ᱦᱮᱸ? ᱢᱤᱫ ᱟᱠᱷᱲᱟ ᱵᱚᱱ ᱮᱱᱮᱡ ᱧᱚᱜ ᱞᱮᱜᱮ᱾ ᱮᱱᱮᱡ ᱟᱵᱚᱱ᱾ ᱮᱱᱮᱡ ᱢᱮ᱾ ᱚᱱᱟ ᱛᱤ ᱡᱟᱸᱜᱟ ᱠᱚᱢᱟ ᱛᱷᱟᱨ ᱛᱷᱟᱨᱟᱣ ᱜᱚᱫᱚᱜ ᱠᱟᱱᱟ᱾ ᱫᱮ, ᱥᱟᱵ ᱧᱚᱜ ᱞᱮᱢ ᱫᱮ᱾ ᱤᱧ ᱫᱚ ᱢᱟ, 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 ᱢᱟ᱾ ᱯᱟᱹᱪᱷᱞᱟᱹ ᱨᱮ ᱥᱟᱵ ᱠᱚ ᱛᱟᱞᱟᱝ ᱢᱮ ᱥᱮ᱾ ᱢᱟ, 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 ᱢᱟ᱾